ᱦᱮᱞᱳ᱾ মা বাড়ি? জানি না। মুরগিটা কই? আর জল তেষ্টা পাচ্ছে। জল খেয়েছিস? সকালে কিছু খেয়েছিস? খাবি তো? ᱡᱚᱛᱚᱱᱟᱜ ᱛᱮ ᱡᱮᱱᱚ ᱱᱚᱣᱟ ᱞᱤᱞᱟᱹ ᱵᱟᱦᱟ ᱞᱮᱠᱟ ᱯᱩᱨᱩᱱ ᱫᱟᱲᱮᱭᱟᱜ᱾ ᱟᱢ ᱪᱮᱫ ᱞᱮᱠᱟ ᱞᱤᱞᱟᱹ ᱵᱟᱦᱟ ᱛᱮᱢ ᱯᱩᱨᱩᱱ ᱛᱟᱢ ᱠᱟᱱᱟ ᱯᱩᱨᱟᱹᱣ ᱪᱟᱸᱫᱳ ᱨᱮ, ᱚᱱᱠᱟ ᱜᱮ ᱯᱩᱨᱟᱹᱣ ᱪᱟᱸᱫᱳ ᱞᱮᱠᱟ ᱟᱞᱮ ᱡᱮᱱᱚ ᱡᱚᱛᱚᱱᱟᱜ ᱛᱮ ᱯᱩᱨᱟᱹᱣ ᱠᱟᱞᱮ ᱢᱮ, ᱱᱟᱭ ᱵᱟᱲᱮ ᱱᱟᱯᱟᱭ ᱵᱟᱲᱮ ᱡᱟᱦᱮᱨ ᱟᱭᱳ᱾ ᱡᱮ ᱜᱚᱸᱥᱟᱭ ᱢᱟᱨᱟᱝ ᱵᱩᱨᱩ, ᱟᱢᱜᱮ ᱟᱹᱭᱩᱨᱤᱧ, ᱟᱢᱜᱮ ᱥᱤᱯᱤᱧ, ᱟᱢᱜᱮ ᱩᱫᱩᱜᱤᱧ᱾ ᱢᱟ ᱟᱢᱜᱮ ᱡᱚᱛᱚᱱᱟᱜ ᱜᱮ ᱱᱚᱜᱼᱚᱭ ᱪᱮᱫ ᱞᱮᱠᱟ ᱟᱞᱮ ᱦᱚᱸ ᱡᱮᱱᱚ ᱱᱚᱝᱠᱟ ᱚᱯᱩ ᱛᱟᱠᱚ ᱠᱚ ᱦᱮᱡ ᱟᱠᱟᱱᱟ ᱦᱚᱞᱟ ᱨᱮ, ᱟᱞᱮ ᱠᱚ ᱵᱟᱭ ᱦᱤᱡᱩᱜ ᱠᱟᱱ ᱫᱚ, ᱟᱹᱰᱤ ᱢᱮᱱ ᱠᱟᱛᱮ ᱜᱮ ᱚᱲᱟᱜ ᱟᱨ ᱦᱤᱡᱩᱜᱼᱟ, ᱟᱨ ᱦᱤᱡᱩᱜᱼᱟ᱾ ᱜᱮᱭᱟᱱ ᱛᱮ, ᱥᱩᱠ ᱛᱮ, ᱥᱟᱱᱛᱤ ᱛᱮ, ᱮᱥᱮᱡ ᱜᱮ ᱥᱮᱠᱮᱡ ᱜᱮ ᱱᱚᱣᱟ ᱞᱤᱞᱟᱹ ᱵᱟᱦᱟ ᱞᱮᱠᱟ ᱡᱮᱱᱚ ᱟᱞᱮ ᱦᱚᱸᱞᱮ ᱛᱟᱦᱮᱱ ᱢᱟ᱾ ᱟᱨ ᱥᱟᱨᱡᱚᱢ ᱟᱞᱮ, ᱢᱟᱛᱠᱚᱢ ᱟᱞᱮ, ᱡᱟᱦᱟᱱᱟᱜ ᱠᱚ ᱮᱴᱠᱮᱴᱚᱬᱮ ᱟᱞᱚᱢ ᱥᱤᱨᱡᱚᱱᱟ, ᱵᱤᱨᱡᱚᱱᱟ, ᱦᱤᱥᱠᱟᱹ ᱦᱩᱞᱩᱝ ᱡᱮᱱᱚ ᱟᱞᱚ ᱛᱟᱦᱮᱱ ᱢᱟ᱾ ᱡᱚᱛᱚ ᱜᱮ ᱟᱞᱮ ᱫᱚ ᱦᱚᱱ ᱦᱚᱯᱚᱱ, ᱡᱚᱛᱚ ᱡᱮᱱᱚ ᱢᱤᱫ ᱛᱮ ᱩᱰᱩᱠ ᱵᱚᱞᱚᱜ ᱢᱟᱞᱮ, ᱢᱤᱫ ᱛᱮ ᱡᱮᱱᱚ ᱦᱮᱥᱮᱡ ᱥᱮᱠᱮᱡ ᱞᱮ ᱛᱟᱦᱮᱱ ᱢᱟ᱾ ᱚᱱᱟ ᱞᱤᱞᱟᱹ ᱵᱟᱦᱟ ᱞᱮᱠᱟ ᱡᱮᱱᱚ ᱡᱚᱛᱚ ᱞᱤᱞᱟᱹ ᱛᱟᱦᱮᱱ ᱛᱟᱞᱮ ᱢᱟ᱾ ᱟᱨ ᱱᱚᱝᱠᱟ ᱞᱤᱞᱟᱹ ᱛᱟᱦᱮᱱ ᱢᱟᱞᱮ, ᱱᱟᱭ ᱵᱟᱲᱮ ᱱᱟᱯᱟᱭ ᱵᱟᱲᱮ ᱢᱟᱨᱟᱝ ᱵᱩᱨᱩ᱾ ᱦᱮ ᱜᱚᱸᱥᱟᱭ ᱢᱚᱬᱮ ᱠᱚ ᱛᱩᱨᱩᱭ ᱠᱚ, ᱢᱟ ᱱᱚᱜᱼᱚᱭ ᱛᱮᱦᱮᱧ ᱫᱚ ᱞᱤᱞᱟᱹ ᱵᱟᱦᱟ ᱛᱤᱧ ᱯᱩᱨᱩᱱ ᱠᱟᱯᱮ ᱠᱟᱱᱟ᱾ ᱱᱚᱜᱼᱚᱭ ᱥᱮᱨᱢᱟ ᱟᱹᱪᱩᱨ ᱥᱟᱶᱛᱮ ᱯᱷᱟᱹᱜᱩᱱ ᱠᱩᱱᱟᱹᱢ ᱪᱟᱸᱫᱚ ᱥᱟᱶ ᱥᱟᱶᱛᱮ ᱪᱟᱸᱫᱚ ᱠᱩᱱᱟᱹᱢ ᱨᱮ ᱪᱟᱸᱫᱚ ᱯᱩᱨᱟᱹᱣ ᱟᱠᱟᱱ ᱞᱮᱠᱟ ᱟᱯᱮ ᱦᱚᱸ ᱛᱮᱦᱮᱧ ᱫᱚ ᱛᱤᱨᱞᱟᱹ ᱵᱟᱦᱟ ᱛᱮᱧ ᱯᱩᱨᱩᱱ ᱠᱟᱯᱮ ᱠᱟᱱᱟ᱾ ᱟᱞᱮ ᱦᱚᱸ ᱡᱮᱱᱚ ᱱᱚᱝᱠᱟ ᱜᱮ ᱛᱤᱨᱞᱟᱹ ᱵᱟᱦᱟ ᱛᱮ ᱢᱚᱱᱮ ᱡᱮᱱᱚ ᱯᱮᱨᱮᱡ ᱠᱚᱜ ᱛᱟᱞᱮ ᱢᱟ, ᱫᱤᱱ ᱛᱮ, ᱫᱟᱲᱮ ᱛᱮ, ᱟᱹᱠᱤᱞ ᱛᱮ, ᱜᱮᱭᱟᱱ ᱛᱮ, ᱵᱩᱫᱽᱫᱷᱤ ᱛᱮ, ᱫᱤᱥᱟᱹ ᱛᱮ, ᱫᱷᱚᱱ ᱛᱮ, ᱫᱟᱹᱣᱞᱟᱹᱛ ᱛᱮ, ᱦᱚᱱ ᱛᱮ, ᱦᱚᱯᱚᱱ ᱛᱮ, ᱥᱩᱠ ᱛᱮ, ᱥᱟᱱᱛᱤ ᱛᱮ ᱱᱚᱣᱟ ᱞᱤᱞᱟᱹ ᱵᱟᱦᱟ ᱞᱮᱠᱟ ᱡᱮᱱᱚ ᱡᱚᱛᱚ ᱦᱚᱲᱟᱜ ᱠᱚ ᱯᱩᱨᱩᱱ ᱛᱟᱞᱮ ᱯᱮ᱾ ᱱᱟᱭ ᱵᱟᱲᱮ, ᱱᱟᱯᱟᱭ ᱵᱟᱲᱮ, ᱢᱚᱬᱮ ᱠᱚ ᱵᱟᱭ᱾ ᱮ ᱩᱠᱷᱲᱟᱹ ᱢᱤᱴᱷᱟᱹᱭ᱾ ᱵᱟᱭ ᱢᱟᱱᱮ ᱪᱮᱫ ᱮᱢ ᱞᱟᱹᱭᱟ? ᱵᱟᱭ᱾ কেন উনি? কেন বা কিসের জন্য করলি? ᱮ ᱜᱚᱸᱥᱟᱭ, ᱡᱟᱦᱮᱨ ᱟᱭᱳ᱾ बस मेरा दिल हुआ। ᱮ ᱜᱚᱸᱥᱟᱭ ᱢᱟᱨᱟᱝ ᱵᱩᱨᱩ᱾ हो ही सकता है। ᱮ ᱜᱚᱸᱥᱟᱭ ᱡᱟᱦᱮᱨ ᱟᱭᱳ᱾ क्यों मगर क्या? ᱮ ᱜᱚᱸᱥᱟᱭ ᱢᱚᱬᱮ ᱠᱚ ᱛᱩᱨᱩᱭ ᱠᱚ᱾ ᱮ ᱜᱚᱸᱥᱟᱭ ᱡᱟᱦᱮᱨ ᱟᱭᱳ᱾ ᱱᱚᱣᱟ ᱡᱩᱲ ᱜᱚᱛᱚᱢ, ᱪᱤᱱᱤ ᱞᱟᱹᱰᱩ, ᱩᱠᱷᱲᱟᱹ ᱢᱤᱴᱷᱟᱹᱭ ᱮᱢᱟᱢ ᱠᱟᱱ, ᱪᱟᱞᱟᱢ ᱠᱟᱱ, ᱟᱢ ᱫᱚ ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ, ᱡᱟᱦᱟᱸ ᱨᱮᱜᱮᱢ ᱛᱟᱦᱮᱱ, ᱡᱮ ᱤᱧᱟᱹᱜ ᱱᱚᱣᱟ ᱠᱷᱚᱲ ᱟᱠᱷᱚᱲ ᱨᱮ ᱦᱮᱡ ᱠᱟᱛᱮ ᱫᱩᱲᱩᱵ ᱛᱤᱸᱜᱩ ᱟᱹᱛᱤᱧ ᱢᱮ᱾ ᱟᱨ ᱡᱟᱦᱟᱸ ᱠᱚᱜᱮᱧ ᱮᱢᱟᱢ ᱠᱟᱱ, ᱡᱩᱲ ᱜᱚᱛᱚᱢ, ᱪᱤᱱᱤ ᱞᱟᱹᱰᱩ, ᱩᱠᱷᱲᱟᱹ ᱢᱤᱴᱷᱟᱹᱭ, ᱱᱤᱭᱟᱹ ᱜᱮ ᱱᱟᱭᱛᱮ ᱱᱟᱯᱟᱭ ᱛᱮ, ᱥᱩᱠ ᱛᱮ, ᱥᱟᱱᱛᱤ ᱛᱮ, ᱟᱛᱟᱝ ᱠᱟᱜ, ᱴᱮᱞᱟ ᱠᱟᱜ, ᱪᱮᱯᱮᱡ ᱠᱟᱜ, ᱦᱟᱵᱮ ᱠᱟᱜ ᱠᱮᱭᱟᱢ᱾ ᱟᱢ ᱡᱚᱢ ᱥᱟᱨᱮᱡ ᱟᱞᱮ ᱦᱚᱸᱞᱮ ᱢᱟᱛᱠᱚᱢ ᱟᱞᱮ, ᱥᱟᱨᱡᱚᱢ ᱟᱞᱮ, ᱞᱟᱡ ᱦᱟᱹᱥᱩ, ᱵᱚᱦᱚᱜ ᱦᱟᱹᱥᱩ, ᱡᱟᱦᱟᱱᱟᱜ ᱠᱚ ᱱᱤᱭᱟᱹ ᱠᱚᱨᱮ ᱟᱞᱚᱢ ᱥᱤᱨᱡᱚᱱᱟ, ᱵᱤᱨᱡᱚᱱᱟᱢ᱾ ᱟᱞᱮ ᱦᱚᱸ ᱡᱮᱱᱚ ᱱᱟᱭᱛᱮ ᱱᱟᱯᱟᱭ ᱛᱮᱞᱮ ᱡᱚᱢᱟᱞᱮ, ᱡᱚᱢ আগে দেখেছিলি বল, আগে দেখেছিলি বল। আগে থেকেই ছিল। আগে ছোট ছিল, কিন্তু এখন আগে থেকেই ছিল, জিজ্ঞাসা কর বুটিকে। ᱟᱞᱮ ᱦᱚᱸ ᱡᱮᱱᱚ ᱱᱚᱝᱠᱟ ᱜᱮ আগে থেকেই ছিল। ᱡᱟᱭᱡᱩᱜᱽ তার মানে তোর মুখের দিকে বেশি তাকাই না বল। ᱡᱚᱛᱚᱱᱟᱜ ᱛᱮᱞᱮ ᱯᱩᱨᱩᱱᱚᱜ ᱢᱟ᱾ ᱟᱢ ᱡᱚᱞ ঢালতে হবে, ᱡᱚᱞ ᱠᱚᱞᱥᱤ ᱡᱚᱞটা শেষ হয়ে যাবে। ᱵᱟᱝ ᱪᱟᱵᱟᱜᱼᱟ, ᱫᱟᱜ ᱢᱮᱱᱟᱜᱼᱟ᱾ ᱪᱤᱱᱤ ᱛᱮ, ᱞᱟᱹᱰᱩ ᱛᱮ, ᱜᱩᱲ ᱛᱮ, ᱢᱟᱛᱠᱚᱢ ᱛᱮ, ᱛᱚᱣᱟ ᱛᱮ, ᱫᱟᱦᱮ ᱛᱮ, ᱩᱠᱷᱲᱟᱹ ᱢᱤᱴᱷᱟᱹᱭ ᱛᱮ, ᱡᱚᱛᱚᱱᱟᱜ ᱛᱮ ᱡᱮᱱᱚ ᱟᱞᱮ ᱯᱩᱨᱩᱱ ᱠᱟᱞᱮ ᱢᱟ᱾ ᱟᱢ ᱪᱮᱫ ᱞᱮᱠᱟᱢ ᱯᱩᱨᱩᱱ ᱠᱟᱞᱮ ᱠᱟᱱᱟ, ᱟᱞᱮ ᱦᱚᱸ ᱡᱮᱱᱚ ᱱᱚᱝᱠᱟ ᱜᱮ ᱡᱚᱛᱚᱱᱟᱜ ᱛᱮ ᱯᱩᱨᱩᱱ ᱠᱟᱞᱮᱭᱟᱢ ᱡᱟᱦᱮᱨ ᱟᱭᱳ᱾ ᱟᱢᱜᱮ ᱟᱹᱛᱩ ᱫᱚ, ᱟᱢᱜᱮ ᱵᱚᱥᱛᱤ ᱫᱚᱢ ᱫᱚᱦᱚ ᱞᱮᱫᱟ, ᱟᱢᱜᱮ ᱯᱟᱹᱣᱲᱤ ᱫᱚᱢ ᱩᱰᱟᱹ ᱞᱮᱫᱟ, ᱟᱢᱜᱮ ᱛᱮᱦᱮᱧ ᱫᱚ ᱦᱮᱢ ᱨᱮ, ᱦᱚᱵᱚᱨ ᱨᱮ, ᱟᱢᱜᱮ ᱫᱩᱠ ᱨᱮ, ᱥᱩᱠ ᱨᱮ, ᱥᱟᱨᱟᱫᱤᱱ ᱟᱹᱭᱩᱨ ᱨᱮ, ᱥᱩᱛᱩᱜ ᱨᱮ, ᱪᱮᱨᱮᱡ ᱨᱮ, ᱟᱨ ᱡᱚᱛᱚ ᱨᱮᱜᱮ ᱟᱢ᱾ ᱟᱞᱮ ᱫᱚ ᱟᱢ ᱵᱮᱜᱚᱨ ᱵᱟᱝᱞᱮ ᱛᱟᱦᱮᱱᱟ, ᱟᱢ ᱵᱟᱝ ᱮᱢ ᱠᱟᱛᱮ ᱵᱟᱝᱞᱮ ᱡᱚᱢᱟ᱾ ᱥᱮᱨᱢᱟ ᱯᱩᱨᱟᱹᱣ ᱥᱟᱶ ᱥᱟᱶᱛᱮ, ᱯᱷᱟᱹᱜᱩᱱ ᱠᱩᱱᱟᱹᱢ ᱥᱟᱶ ᱥᱟᱶᱛᱮ ᱢᱩᱞᱩᱜ ᱪᱟᱸᱫᱚ ᱯᱩᱨᱟᱹᱣ ᱟᱠᱟᱱ ᱞᱮᱠᱟ ᱟᱞᱮ ᱦᱚᱸ ᱡᱮᱱᱚ ᱱᱚᱝᱠᱟ ᱜᱮ ᱡᱚᱛᱚᱱᱟᱜ ᱛᱮᱢ ᱯᱩᱨᱟᱹᱣ ᱠᱟᱞᱮᱭᱟ, ᱱᱟᱭ ᱵᱟᱲᱮ ᱱᱟᱯᱟᱭ ᱵᱟᱲᱮ᱾ এটা ইয়ে করে দাও। ᱭᱟ, ᱫᱟᱜ ᱠᱚᱢ ᱠᱟᱱ ᱛᱟᱭᱟ᱾ ওই জন্যই তো। ᱠᱩᱞᱤᱨᱮᱭᱟᱜ ᱫᱟᱜ ᱫᱩᱞ ᱟᱭ ᱢᱮ᱾ ᱭᱟ ᱜᱚᱸᱥᱟᱭ, ᱢᱟ ᱱᱚᱜᱼᱚᱭ ᱜᱩᱲ ᱜᱚᱛᱚᱢ, ᱛᱚᱣᱟ ᱛᱟᱵᱮᱱ, ᱠᱷᱤᱪᱲᱤ ᱵᱤᱴᱷᱟᱹᱧ ᱮᱢᱟᱢ ᱠᱟᱱ, ᱪᱟᱞᱟᱢ ᱠᱟᱱ, ᱟᱢ ᱫᱚ ᱥᱚᱨᱚᱜᱽ ᱥᱮᱨᱢᱟᱯᱩᱨᱤ, ᱡᱟᱦᱟᱸ ᱨᱮᱜᱮ ᱢᱮᱱᱟᱢ, ᱤᱧᱟᱹᱜ ᱥᱚᱨᱚᱜᱽ ᱨᱮ ᱫᱩᱲᱩᱵ ᱥᱩᱨ ᱟᱹᱛᱤᱧ ᱢᱮ᱾ ᱟᱨ ᱱᱚᱜᱼᱚᱭ ᱛᱮᱦᱮᱧ ᱫᱚ ᱴᱷᱤᱠ ᱟᱪᱷᱮ, ᱳᱭ ᱠᱷᱟᱣᱟ ᱠᱷᱟᱣᱟ ᱵᱚᱞᱮ ᱫᱤᱵᱤ᱾ ᱟᱨ ᱠᱟᱸᱥᱟ ᱛᱷᱟᱞᱟ ᱫᱚ ᱵᱟᱢ ᱧᱟᱢᱟ, ᱛᱤᱱᱟᱹᱜ ᱫᱤᱱ ᱥᱟᱢᱵᱟᱣ ᱠᱟᱫᱟ᱾ ᱳᱴᱟ ᱥᱚᱵ ᱥᱚᱢᱚᱭ ᱱᱚᱛᱩᱱ ᱛᱷᱟᱞᱟ ᱞᱟᱜᱵᱮ, ᱳᱭ ᱮᱛᱚ ᱠᱷᱟᱨᱟᱯ ᱦᱚᱭᱮ ᱜᱮᱥᱮ᱾ ᱳᱴᱟ ᱪᱟᱢᱚᱪ ᱱᱤᱭᱮ ᱟᱱ ᱛᱟᱦᱞᱮ᱾ ᱦᱮᱸ, ᱠᱟᱸᱥᱟ ᱛᱷᱟᱹᱨᱤ ᱵᱷᱤᱛᱨᱤ ᱨᱮ ᱫᱚ ᱵᱟᱢ ᱧᱟᱢᱟ᱾ ᱟᱞᱮᱨᱮᱱ ᱵᱟᱹᱦᱩ ᱵᱤᱴᱤ ᱠᱚ ᱠᱩᱞᱦᱤ ᱯᱮᱨᱮᱡ ᱩᱰᱩᱠᱚᱜᱼᱟ ᱠᱚ, ᱵᱚᱞᱚᱜᱼᱟ ᱠᱚ, ᱦᱚᱨᱚᱜ ᱟᱠᱚ, ᱵᱟᱸᱫᱮᱜ ᱟᱠᱚ᱾ ᱜᱟᱹᱭ ᱛᱮ, ᱠᱟᱰᱟ ᱛᱮ, ᱦᱚᱱ ᱛᱮ, ᱦᱚᱯᱚᱱ ᱛᱮ ᱢᱤᱫ ᱛᱮᱠᱚ ᱩᱰᱩᱠ ᱵᱚᱞᱚᱜᱼᱟ᱾ ᱚᱠᱟ ᱞᱮᱠᱟ ᱦᱚᱸ ᱡᱮᱱᱚ ᱨᱟᱹᱥᱠᱟᱹ ᱦᱚᱸ ᱟᱞᱚᱢ ᱥᱤᱨᱡᱚᱱ ᱦᱚᱪᱚ ᱠᱚᱣᱟ᱾ ᱢᱟ ᱟᱢ ᱜᱮ ᱩᱫᱩᱜ ᱤᱡ, ᱟᱢ ᱜᱮ ᱟᱹᱭᱩᱨᱤᱡ᱾ ᱟᱨ ᱰᱟᱹᱱ ᱮᱨᱟ, ᱮᱢᱮ ᱮᱨᱟ, ᱚᱠᱚᱭ ᱦᱚᱸ ᱱᱩᱠᱩ ᱧᱮᱞᱛᱮ ᱡᱮᱱᱚ ᱨᱟᱹᱥᱠᱟᱹ ᱟᱞᱚ, ᱮᱫᱨᱮ ᱟᱞᱚ ᱦᱩᱭᱩᱜ ᱛᱟᱠᱚ ᱢᱟ᱾ ᱵᱤᱨ ᱠᱚ ᱫᱟᱬᱟᱱᱟ, ᱥᱮᱸᱫᱽᱨᱟ ᱠᱚ ᱪᱟᱞᱟᱜᱼᱟ, ᱫᱚᱨᱵᱟᱨ ᱟᱠᱚ, ᱠᱟᱨᱵᱟᱨ ᱟᱠᱚ, ᱰᱚᱸᱰᱮ ᱡᱟᱹᱱᱩᱢ, ᱠᱟᱸᱥᱟ ᱡᱟᱹᱱᱩᱢ ᱟᱞᱚ ᱠᱚ ᱯᱟᱹᱴᱤᱜ ᱢᱟ᱾ ᱞᱩᱜᱽᱲᱤ ᱡᱟᱹᱱᱩᱢ ᱛᱮ ᱟᱞᱚ ᱠᱚ ᱦᱟᱫᱽᱨᱟᱜ ᱢᱟ᱾ ᱫᱮᱥ ᱨᱮ, ᱫᱤᱥᱚᱢ ᱨᱮ ᱵᱚᱦᱚᱜ ᱩᱥᱩᱞ ᱠᱟᱛᱮ, ᱢᱟᱹᱱ ᱢᱟᱨᱟᱝ ᱠᱟᱛᱮ ᱱᱩᱠᱩ ᱡᱮᱱᱚ ᱠᱚ ᱫᱟᱬᱟᱱ ᱢᱟ᱾ ক্রেপটা কি করবো? ক্রেপও না, ক্রেপটা তো ওটা কাপড়ের মধ্যে হয়, ওটা কি? ᱮᱢᱟᱢ ᱠᱟᱱ ᱪᱟᱞᱟᱢ ᱠᱟᱱ ᱱᱚᱝᱠᱟ ᱜᱮ ᱫᱤᱱᱟᱹᱢ ᱫᱤᱱ ᱫᱟᱲᱮ ᱛᱮ ᱠᱨᱮᱯ ᱱᱟ ᱨᱮ, ᱫᱤᱱᱟᱹᱢ ᱫᱤᱱ ᱫᱟᱲᱮ ᱛᱮ ᱟᱹᱭᱩᱨ ᱠᱟᱠᱚ ᱢᱮ, ᱥᱩᱛᱩᱜ ᱠᱟᱠᱚ ᱢᱮ, ᱢᱟᱨᱟᱝ ᱵᱩᱨᱩ ᱱᱟᱭ ᱵᱟᱲᱮ ᱱᱟᱯᱟᱭ ᱵᱟᱲᱮ᱾ ᱡᱮ ᱜᱚᱸᱥᱟᱭ, ᱡᱟ ᱢᱚᱬᱮ ᱠᱚ ᱛᱩᱨᱩᱭ ᱠᱚ, ᱡᱚᱛᱚ ᱠᱚ ᱵᱚᱸᱜᱟ ᱠᱚ᱾ ᱡᱮ ᱜᱚᱸᱥᱟᱭ, ᱢᱚᱬᱮ ᱠᱚ ᱛᱩᱨᱩᱭ ᱠᱚ, ᱢᱟ ᱱᱚᱜᱼᱚᱭ ᱛᱮᱦᱮᱧ ᱫᱚ ᱪᱤᱱᱤ ᱞᱟᱹᱰᱩ, ᱜᱩᱲ ᱜᱚᱛᱚᱢ, ᱪᱤᱱᱤ ᱞᱟᱹᱰᱩ, ᱛᱚᱣᱟ ᱛᱟᱵᱮᱱ, ᱩᱯᱲᱟᱹ ᱢᱤᱫᱴᱮᱱ ᱧᱟᱢ ᱟᱯᱮ ᱠᱟᱱ, ᱪᱟᱞ ᱟᱯᱮ ᱠᱟᱱ᱾ ᱟᱯᱮ ᱪᱮᱫ ᱞᱮᱠᱟ ᱱᱚᱝᱠᱟ ᱞᱤᱞᱟᱹ ᱢᱚᱱᱮᱛᱮ ᱜᱩᱲ ᱜᱚᱛᱚᱢ ᱛᱚᱣᱟ ᱫᱟᱦᱮ ᱤᱧ ᱯᱮᱨᱮᱡ ᱠᱟᱯᱮ ᱠᱟᱱᱟ, ᱯᱩᱨᱩᱱ ᱠᱟᱯᱮ ᱠᱟᱱᱟ, ᱟᱞᱮ ᱦᱚᱸ ᱱᱚᱝᱠᱟ ᱜᱮ ᱡᱮᱱᱚ ᱜᱩᱲ ᱜᱚᱛᱚᱢ ᱛᱚᱣᱟ ᱫᱟᱦᱮ ᱡᱚᱛᱚᱱᱟᱜ ᱛᱮ ᱯᱮᱨᱮᱡ ᱠᱟᱞᱮ ᱯᱮ᱾ ᱟᱯᱮ ᱫᱚ ᱵᱚᱸᱜᱟ ᱛᱟᱞᱟ ᱨᱮᱱ ᱵᱚᱸᱜᱟ, ᱢᱟᱹᱱᱢᱤ ᱛᱟᱞᱟ ᱨᱮᱱ ᱵᱚᱸᱜᱟ, ᱫᱩᱠ ᱨᱮ, ᱥᱩᱠ ᱨᱮ, ᱥᱮᱸᱫᱽᱨᱟ ᱨᱮ, ᱠᱟᱨᱠᱟ ᱨᱮ, ᱫᱚᱨᱵᱟᱨ ᱨᱮ, ᱡᱚᱛᱚ ᱨᱮᱜᱮ ᱟᱯᱮ ᱫᱚ᱾ ᱢᱟ, ᱱᱚᱜᱼᱚᱭ ᱟᱯᱮ ᱠᱚ ᱢᱤᱫᱴᱟᱝ ᱠᱩᱨᱩᱢ ᱛᱟᱯᱮ ᱠᱟᱱᱟ᱾ ᱠᱩᱱᱟᱹᱢᱤ ᱪᱟᱸᱫᱳ ᱨᱮ, ᱠᱩᱱᱟᱹᱢᱤ ᱪᱟᱸᱫᱳ ᱨᱮ, ᱟᱞᱮ ᱦᱚᱸ ᱱᱚᱝᱠᱟ ᱠᱩᱱᱟᱹᱢᱤ ᱪᱟᱸᱫᱳ ᱞᱮᱠᱟ ᱛᱮᱦᱮ ᱛᱮᱦᱮ ᱡᱮᱱᱚ ᱡᱚᱛᱚ ᱠᱚ ᱠᱩᱨᱩᱢ ᱛᱟᱞᱮ ᱯᱮ, ᱯᱮᱨᱮᱡ ᱛᱟᱞᱮ ᱯᱮ, ᱱᱟᱭ ᱵᱟᱲᱮ, ᱱᱟᱯᱟᱭ ᱵᱟᱲᱮ, ᱢᱚᱬᱮ ᱠᱚ ᱛᱩᱨᱩᱭ᱾ ᱮ ᱜᱚᱴᱟ ᱪᱟᱣᱞᱮ᱾ ᱪᱟᱣᱞᱮ ᱠᱷᱟᱞᱟ᱾ ᱮ ᱜᱚᱸᱥᱟᱭ ᱡᱟᱦᱮᱨ ᱟᱭᱳ᱾ ᱮ ᱜᱚᱸᱥᱟᱭ ᱡᱟᱦᱮᱨ ᱟᱭᱳ᱾ ᱱᱤᱛᱚᱜ ᱫᱚ ᱱᱤᱭᱟᱹ ᱛᱟᱭᱚᱢ ᱫᱟᱲᱮ᱾ ᱟᱭ ᱥᱟᱯᱲᱟᱣ ᱢᱮᱛᱟ ᱠᱚ ᱱᱤᱭᱟᱹ ᱛᱟᱭᱚᱢ ᱫᱟᱲᱮ᱾ ᱮᱨᱟᱥᱤ᱾ ᱜᱚᱲᱚᱣᱟᱭ ᱦᱩᱭᱩᱜᱼᱟ ᱱᱩᱭ ᱫᱚ᱾ ᱦᱮᱸ᱾ ᱡᱟᱦᱮᱨ ᱟᱭᱳ, ᱢᱟ ᱱᱚᱜᱼᱚᱭ ᱟᱨᱣᱟ ᱪᱟᱣᱞᱮ ᱟᱢ ᱧᱩᱛᱩᱢ ᱛᱤᱧ ᱮᱢᱮᱫ ᱪᱩᱨᱩᱡ ᱤᱫᱤᱧ᱾ ᱟᱢ ᱫᱚ ᱥᱮᱨᱢᱟ ᱯᱩᱨᱤ, ᱢᱚᱨᱛᱚ ᱯᱩᱨᱤ, ᱯᱟᱛᱟᱞ ᱯᱩᱨᱤ, ᱡᱟᱦᱟᱸ ᱨᱮᱜᱮ ᱢᱮᱛᱟᱢ, ᱤᱧᱟᱹᱜ ᱱᱚᱣᱟ ᱠᱚᱬ ᱨᱟᱠᱚᱲ ᱨᱮ ᱦᱮᱡ ᱠᱟᱛᱮ ᱱᱚᱜᱼᱚᱭ ᱟᱫᱣᱟ ᱪᱟᱣᱞᱮ ᱪᱩᱨᱩᱡ ᱤᱫᱟᱹᱧ᱾ ᱟᱫᱣᱟ ᱠᱷᱚᱫᱮ ᱡᱟᱝ, ᱟᱫᱣᱟ ᱡᱟᱝ ᱤᱧ ᱪᱩᱨᱩᱡ ᱮᱫᱟ᱾ ᱱᱤᱭᱟᱹ ᱜᱮ ᱥᱩᱠ ᱛᱮ, ᱥᱚᱦᱟᱨ ᱛᱮ, ᱠᱩᱥᱤ ᱛᱮ, ᱠᱩᱥᱟᱹᱞ ᱛᱮ, ᱯᱷᱟᱴᱟᱱ ᱠᱟᱜ, ᱯᱮᱲᱟ ᱠᱟᱜ, ᱯᱮᱨᱮᱡ ᱠᱟᱜ, ᱯᱮᱨᱮᱡ ᱠᱟᱜ, ᱢᱟᱨᱟᱝ ᱠᱟᱜ ᱯᱮᱭᱟᱢ᱾ ᱟᱨ ᱢᱟ ᱱᱚᱜᱼᱚᱭ ᱟᱢ ᱫᱚ ᱟᱹᱛᱩ ᱫᱚ, ᱠᱩᱞᱦᱤ ᱫᱚ ᱵᱩᱫᱷᱤ ᱠᱟᱫᱮᱢ, ᱟᱢᱜᱮ ᱟᱹᱭᱩᱨ ᱨᱮ ᱥᱩᱛᱩᱜ ᱨᱮ᱾ ᱢᱟ ᱱᱚᱜᱼᱚᱭ ᱛᱮᱦᱮᱧ ᱫᱚ ᱟᱢ ᱩᱨᱩᱢ ᱠᱟᱢ ᱠᱟᱱᱟ ᱚᱠᱟ ᱞᱮᱠᱟ, ᱟᱞᱮ ᱦᱚᱸ ᱚᱱᱠᱟ ᱜᱮ ᱡᱚᱛᱚᱱᱟᱜ ᱛᱮ ᱩᱨᱩᱢ ᱛᱟᱞᱮ ᱢᱮ, ᱫᱩᱠ ᱛᱮ, ᱫᱟᱲᱮ ᱛᱮ, ᱩᱢᱩᱞ ᱛᱮ, ᱜᱮᱭᱟᱱ ᱛᱮ, ᱟᱹᱭᱩᱨ ᱛᱮ, ᱥᱤᱠᱠᱷᱟ ᱛᱮ, ᱫᱷᱚᱱ ᱛᱮ, ᱫᱩᱞᱟᱹᱲ ᱛᱮ, ᱫᱷᱚᱱ ᱛᱮ, ᱦᱚᱯᱚᱱ ᱛᱮ, ᱜᱩᱱ ᱛᱮ, ᱢᱟᱹᱱ ᱛᱮ, ᱥᱩᱠ ᱛᱮ, ᱥᱟᱱᱛᱤ ᱛᱮ, ᱡᱚᱛᱚᱱᱟᱜ ᱛᱮ ᱩᱨᱩᱢ ᱛᱟᱞᱮ ᱢᱮ᱾ ᱟᱢ ᱪᱮᱫ ᱞᱮᱠᱟᱢ ᱥᱤᱨᱡᱚᱱ ᱞᱮᱫᱟᱢ, ᱵᱤᱨᱡᱚᱱ ᱞᱮᱫᱟᱢ, ᱟᱹᱛᱩ ᱵᱚᱥᱛᱤ ᱞᱮᱫᱟᱢ᱾ ᱜᱮᱴ ᱴᱟ ᱵᱚᱱᱫᱚ ᱠᱚᱨᱚ, ᱜᱮᱴ ᱵᱚᱱᱫᱚᱭ ᱯᱮ, ᱜᱮᱴ ᱵᱚᱱᱫᱚᱭ ᱯᱮ, ᱵᱟᱠᱚ ᱵᱚᱱᱫᱚ ᱞᱮᱠᱷᱟᱱ᱾ ᱩᱱᱤ ᱫᱚ ᱪᱮᱫ ᱞᱮᱠᱟ ᱧᱮᱞᱚᱜ ᱠᱟᱱᱟ ᱥᱤᱢ ᱫᱚ? ᱩᱱᱤ ᱫᱚ ᱮᱴᱟᱜ ᱞᱮᱠᱟ ᱧᱮᱞᱚᱜ ᱠᱟᱱᱟ ᱥᱤᱢ᱾ ᱯᱮᱸᱪᱟ ᱞᱮᱠᱟ ᱧᱮᱞᱚᱜ ᱠᱟᱱᱟ ᱥᱤᱢ᱾ ᱢᱟᱛᱠᱚᱢ ᱟᱞᱮ, ᱥᱟᱨᱡᱚᱢ ᱟᱞᱮ, ᱱᱟᱭᱛᱮ ᱱᱟᱯᱟᱭ ᱛᱮ ᱡᱮᱢᱚᱱ ᱡᱚᱢ ᱧᱩ ᱠᱟᱛᱮ ᱦᱟᱵᱮ ᱠᱟᱛᱮ ᱞᱮ ᱛᱟᱦᱮᱱ ᱢᱟ, ᱱᱟᱭ ᱵᱟᱲᱮ ᱱᱟᱯᱟᱭ ᱵᱟᱲᱮ᱾ ᱱᱩᱭ ᱥᱤᱢ ᱫᱚ ᱟᱞᱟᱫᱟᱭ ᱧᱮᱞᱚᱜ ᱠᱟᱱᱟ᱾ ᱢᱟ ᱱᱚᱜᱼᱚᱭ ᱡᱟ᱾ ᱦᱟᱱᱛᱮ ᱪᱟᱞᱟᱣ ᱮᱱᱟ᱾ ᱢᱩᱥᱠᱤᱞ᱾ ᱦᱮᱸ ᱛᱚ᱾ ᱡᱟᱦᱟᱸ ᱨᱮᱜᱮ ᱢᱮᱱᱟᱢ, ᱤᱧᱟᱹᱜ ᱱᱚᱣᱟ ᱠᱚᱲᱟ ᱠᱚᱨᱮ ᱦᱮᱡ ᱠᱟᱛᱮ ᱱᱚᱣᱟ ᱤᱧᱟᱹᱜ ᱫᱮᱵᱟ ᱥᱮᱵᱟ ᱟᱛᱟᱝ ᱠᱟᱜ, ᱮᱞᱟ ᱠᱟᱜ, ᱦᱤᱨᱤᱡ ᱠᱟᱜ, ᱯᱮᱨᱮᱡ ᱠᱟᱜ, ᱢᱟᱨᱟᱝ ᱠᱟᱜ ᱜᱮᱭᱟᱢ᱾ ᱟᱢᱜᱮ ᱟᱹᱭᱩᱨᱤᱧ, ᱟᱢᱜᱮ ᱥᱩᱛᱩᱜᱤᱧ, ᱟᱢᱜᱮ ᱩᱫᱩᱜᱤᱧ, ᱟᱢᱜᱮ ᱦᱚᱨ ᱰᱟᱦᱟᱨ ᱵᱟᱰᱟᱭᱤᱧ, ᱟᱢᱜᱮ ᱢᱟᱥᱮᱞ ᱟᱠᱟᱫᱮᱭᱟ, ᱟᱢᱜᱮ ᱩᱫᱩᱜ ᱟᱠᱟᱫᱮᱭᱟ᱾ ᱱᱤᱛ ᱦᱚᱸ ᱟᱢ ᱥᱚᱸᱜᱮ ᱛᱮᱜᱮ ᱢᱮᱱᱟᱜ ᱢᱮᱭᱟ, ᱟᱢ ᱵᱮᱜᱚᱨ ᱟᱞᱮ ᱵᱟᱹᱱᱩᱜ ᱞᱮᱭᱟ᱾ ᱥᱟᱨᱟᱫᱤᱱ, ᱫᱤᱱ ᱫᱤᱱ, ᱥᱤᱧ ᱫᱚ ᱧᱤᱫᱟᱹ ᱫᱚ ᱟᱢ ᱵᱮᱜᱚᱨ ᱵᱟᱝᱞᱮ ᱛᱟᱦᱮᱱᱟ᱾ ᱟᱢ ᱵᱟᱝ ᱮᱢ ᱠᱟᱛᱮ ᱵᱟᱝᱞᱮ ᱡᱚᱢᱟ᱾ ᱢᱟ ᱱᱚᱜᱼᱚᱭ ᱛᱮᱦᱮᱧ ᱫᱚ ᱠᱩᱱᱟᱹᱢᱤ ᱪᱟᱸᱫᱚ, ᱪᱟᱸᱫᱚ ᱯᱩᱨᱟᱹᱣ ᱟᱠᱟᱱ, ᱛᱮᱦᱮ ᱛᱮᱦᱮ ᱛᱮᱛᱮᱡ ᱟᱠᱟᱱ, ᱱᱚᱝᱠᱟ ᱜᱮ ᱟᱞᱮ ᱦᱚᱸ ᱡᱮᱱᱚ ᱡᱷᱚᱛᱚ ᱛᱮ ᱜᱩᱱ ᱛᱮ, ᱵᱤᱫᱽᱫᱟᱹ ᱛᱮ, ᱟᱹᱠᱤᱞ ᱛᱮ, ᱜᱮᱭᱟᱱ ᱛᱮ, ᱫᱷᱚᱱ ᱛᱮ, ᱫᱩᱨᱤᱵ ᱛᱮ, ᱢᱚᱱ ᱛᱮ, ᱥᱚᱵᱚᱨ ᱛᱮ, ᱟᱹᱠᱤᱞ ᱛᱮ, ᱜᱮᱭᱟᱱ ᱛᱮ, ᱜᱩᱱ ᱛᱮ, ᱢᱚᱱ ᱛᱮ, ᱚᱲᱟᱜ ᱛᱮ, ᱥᱚᱝᱥᱟᱨ ᱛᱮ, ᱵᱟᱹᱦᱩ ᱛᱮ, ᱢᱮᱨᱚᱢ ᱛᱮ, ᱥᱩᱠ ᱛᱮ, ᱥᱟᱱᱛᱤ ᱛᱮ, ᱡᱚᱛᱚᱱᱟᱜ ᱛᱮ ᱱᱚᱝᱠᱟ ᱠᱩᱱᱟᱹᱢᱤ ᱪᱟᱸᱫᱚ ᱞᱮᱠᱟ ᱛᱮᱦᱮ ᱛᱮᱦᱮ ᱞᱮ ᱛᱟᱦᱮᱱ ᱢᱟ, ᱱᱚᱝᱠᱟ ᱯᱩᱨᱩᱱ ᱠᱟᱛᱮ ᱡᱮᱱᱚ ᱫᱚᱦᱚ ᱞᱮ ᱱᱟᱭ ᱵᱟᱲᱮ ᱱᱟᱯᱟᱭ ᱵᱟᱲᱮ᱾